ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱦᱮᱞᱟᱠᱟᱴᱮ ᱪᱟᱸᱜᱟ ᱥᱮᱢᱞᱮᱫ ᱢᱤᱫᱴᱟᱝ ᱢᱟᱨᱮ ᱯᱩᱨᱩᱫᱷᱩᱞ ᱦᱚᱲ ᱧᱟᱢ ᱦᱩᱭ ᱠᱟᱱᱟ, ᱢᱟᱱᱚᱛᱟᱱ ᱫᱩᱨᱞᱚᱵᱷ ᱥᱚᱨᱮᱱ᱾ ᱟᱫᱚ ᱥᱮᱢᱞᱮᱫ ᱠᱟᱹᱢᱤ ᱨᱮ ᱱᱩᱭᱟᱜ ᱡᱟᱦᱟᱸ ᱮᱱᱮᱢ ᱥᱮ ᱥᱮᱢᱞᱮᱫ ᱪᱮᱫ ᱞᱮᱠᱟ ᱠᱟᱛᱮ ᱱᱚᱰᱮ ᱠᱚ ᱟᱹᱜᱩ ᱞᱮᱫᱟ, ᱱᱚᱣᱟ ᱠᱚ ᱵᱟᱵᱚᱫ ᱛᱮ ᱢᱤᱫ ᱵᱟᱨ ᱠᱟᱛᱷᱟ ᱟᱵᱚ ᱵᱟᱰᱟᱭ ᱵᱚᱱ ᱨᱤᱠᱟᱹᱭᱟ᱾ ᱟᱫᱚ ᱯᱳᱭᱞᱳ ᱨᱮᱜᱮᱧ ᱠᱩᱞᱤᱭᱮᱭᱟ, ᱜᱚᱢᱠᱮ, ᱟᱢᱟᱜ ᱧᱩᱛᱩᱢ ᱢᱟ ᱞᱟᱹᱭ ᱛᱟᱢ᱾ ᱤᱧᱟᱹᱜ ᱧᱩᱛᱩᱢ ᱫᱚ ᱫᱩᱞᱟᱹ ᱥᱚᱨᱮᱱ᱾ ᱟᱪᱪᱷᱟ᱾ ᱟᱫᱚ ᱯᱨᱟᱭᱢᱟᱨᱤ ᱥᱠᱩᱞ ᱨᱮ ᱦᱟᱸᱜ ᱢᱟᱫᱷᱚᱵ ᱥᱠᱩᱞ ᱤᱧ ᱪᱟᱞᱟᱣ ᱮᱱᱟ, ᱩᱱ ᱡᱚᱭᱨᱟᱢ ᱢᱟᱱᱰᱤ ᱢᱟᱥᱴᱟᱨ, ᱟᱫᱚ ᱩᱱᱤ ᱱᱟᱦᱟᱜ ᱫᱩᱨᱞᱚᱵᱷ ᱥᱚᱨᱮᱱ ᱢᱮᱱᱛᱮ ᱟᱹᱨᱩ ᱠᱮᱫ ᱛᱤᱧᱟᱭ᱾ ᱚᱞ ᱠᱮᱫ ᱛᱟᱢᱟ᱾ ᱦᱳᱭ᱾ ᱫᱩᱞᱟᱹ ᱥᱚᱨᱮᱱ ᱛᱟᱦᱮᱸ ᱠᱟᱱ ᱛᱟᱢᱟ ᱧᱩᱛᱩᱢ? ᱦᱳᱭ, ᱧᱩᱛᱩᱢ ᱫᱚ ᱫᱩᱞᱟᱹ ᱥᱚᱨᱮᱱ᱾ ᱫᱩᱨᱞᱚᱵᱷ ᱥᱚᱨᱮᱱ ᱜᱮ᱾ ᱦᱳᱭ᱾ ᱟᱪᱪᱷᱟ, ᱟᱢᱟᱜ ᱱᱤᱛᱚᱜ ᱩᱢᱮᱨ ᱛᱤᱱᱟᱹᱜ ᱦᱩᱭᱩᱜ ᱠᱟᱱ ᱛᱟᱢᱟ? ᱱᱤᱛᱚᱜ ᱦᱩᱭᱩᱜ ᱠᱟᱱ ᱛᱟᱹᱞᱤᱧᱟ ᱩᱢᱮᱨ ᱫᱚ 83 ᱥᱮᱨᱢᱟ᱾ 83 ᱥᱮᱨᱢᱟ, ᱢᱟᱱᱮ 83 ᱥᱮᱨᱢᱟ᱾ ᱦᱳᱭ᱾ 83 ᱵᱚᱪᱷᱚᱨ ᱵᱚᱭᱮᱥ᱾ ᱦᱳᱭ, 83 ᱵᱚᱪᱷᱚᱨ᱾ ᱦᱮᱸ᱾ ᱵᱟ, ᱱᱤᱛ ᱦᱚᱸ ᱟᱢ ᱫᱚ ᱫᱟᱱ ᱢᱟᱠᱟᱲ ᱢᱮᱱᱟᱜ ᱢᱮᱜᱮᱭᱟ᱾ ᱟᱹᱰᱤ ᱥᱟᱨᱦᱟᱣ᱾ ᱢᱮᱱᱟᱧ ᱜᱮᱭᱟ, ᱢᱮᱱᱟᱧ ᱫᱚ᱾ ᱛᱟᱲᱟᱢ ᱵᱟᱲᱟ ᱫᱟᱲᱮᱭᱟᱜ ᱠᱟᱱ ᱜᱮᱭᱟ᱾ ᱟᱫᱚ ᱟᱢ ᱫᱚ, ᱟᱞᱮ ᱫᱚᱞᱮ ᱵᱟᱲᱟᱭᱟ ᱡᱮ ᱥᱮᱢᱞᱮᱫ ᱨᱮᱱ ᱢᱤᱫᱴᱟᱝ ᱠᱟᱹᱢᱤᱭᱟᱹ ᱠᱟᱱᱟᱢ᱾ ᱟᱨ ᱯᱳᱭᱞᱳ ᱱᱚᱰᱮ ᱡᱚᱠᱷᱚᱱ ᱥᱮᱢᱞᱮᱫ 1967 ᱥᱟᱞ ᱨᱮ ᱟᱵᱚ ᱯᱚᱥᱪᱤᱢ ᱵᱟᱝᱞᱟ ᱨᱮ ᱤᱛᱟᱹ ᱠᱚ ᱟᱹᱜᱩ ᱠᱮᱫᱟ ᱥᱮ ᱵᱮᱨᱮᱫ ᱠᱮᱫᱟ ᱠᱚ, ᱩᱱ ᱠᱷᱚᱱ ᱟᱯᱮ ᱫᱚᱯᱮ ᱠᱟᱹᱢᱤ ᱠᱟᱫᱟ᱾ ᱦᱮᱸ, ᱡᱚᱠᱷᱚᱱ ᱟᱸᱡᱚᱢ ᱮᱱᱟ ᱦᱟᱸᱜ, ᱟᱸᱡᱚᱢ ᱮᱱ ᱠᱷᱟᱱ ᱫᱚ ᱫᱮᱵᱮᱱ ᱢᱩᱨᱢᱩ ᱨᱤᱱᱤᱡ ᱦᱚᱲ ᱛᱟᱦᱮᱸ ᱠᱟᱱᱟᱭ, ᱩᱱᱤᱜᱮ ᱛᱳᱲᱡᱳᱲ ᱠᱮᱫ ᱛᱟᱹᱞᱤᱧᱟᱭ, ᱛᱟᱦᱞᱮ ᱚᱱᱟ ᱵᱚᱱ ᱠᱚᱨᱟᱣᱟ᱾ ᱫᱮᱵᱮᱱᱫᱨᱚᱱᱟᱛᱷ ᱢᱩᱨᱢᱩ᱾ ᱦᱳᱭ, ᱦᱳᱭ᱾ ᱩᱱᱤ ᱦᱮᱞᱟᱠᱟᱴᱟ ᱟᱹᱛᱩ᱾ ᱦᱮᱞᱟᱠᱟᱴᱟ᱾ ᱟᱫᱚ ᱡᱚᱠᱷᱚᱱ ᱱᱚᱰᱮ ᱠᱳᱞᱠᱟᱛᱟ ᱦᱮᱰ ᱚᱯᱷᱤᱥ ᱨᱮ ᱦᱟᱸᱜ ᱠᱷᱚᱵᱚᱨ ᱵᱟᱲᱟᱭᱮᱱᱟ, ᱟᱫᱚ ᱟᱹᱞᱤᱧ ᱦᱟᱸᱜ ᱪᱤᱴᱷᱤ ᱞᱤᱧ ᱠᱳᱞ ᱠᱮᱫᱟ, ᱤᱭᱟᱹ ᱛᱟᱹᱞᱤᱧ, ᱫᱮᱵᱮᱱ ᱛᱟᱹᱞᱤᱧ ᱜᱮ, ᱦᱮᱰ ᱚᱯᱷᱤᱥ ᱛᱮ ᱠᱳᱞ ᱦᱩᱭᱮᱱ ᱠᱷᱟᱱ, ᱩᱱ ᱵᱟᱝᱞᱟ ᱟᱠᱷᱚᱨ ᱛᱮᱞᱤᱧ ᱠᱳᱞ ᱠᱮᱫᱟ, ᱵᱟᱝᱞᱟ ᱛᱮ᱾ ᱟᱫᱚ ᱵᱩᱱᱫᱤᱨᱟᱢ ᱢᱩᱨᱢᱩ ᱨᱤᱱᱤᱡ ᱦᱚᱲ, ᱚᱸᱰᱮ ᱦᱮᱰ ᱚᱯᱷᱤᱥ ᱨᱤᱱᱤᱡ, ᱩᱱᱤ ᱵᱟᱨᱮ ᱚᱞ ᱪᱤᱠᱤ ᱴᱟᱱᱟ ᱟᱠᱷᱚᱨ ᱛᱮ ᱠᱳᱞ ᱠᱮᱫᱟᱭ᱾ ᱟᱪᱪᱷᱟ᱾ ᱟᱫᱚ ᱯᱟᱲᱦᱟᱣ ᱫᱚ ᱵᱟᱹᱞᱤᱧ ᱯᱟᱲᱦᱟᱣ ᱫᱟᱲᱮᱭᱟᱜᱼᱟ᱾ ᱵᱟᱹᱞᱤᱧ ᱯᱟᱲᱦᱟᱣ ᱫᱟᱲᱮᱭᱟᱜ ᱠᱷᱟᱱ ᱚᱞ ᱪᱤᱠᱤ ᱡᱟᱦᱟᱸ ᱮᱱᱛᱮ ᱟᱵᱚᱣᱟᱜ ᱵᱚᱨᱱᱚ ᱯᱚᱨᱤᱪᱚᱭ ᱛᱟᱦᱮᱸ ᱠᱟᱱ ᱫᱚ, ᱚᱱᱟ ᱠᱚᱞᱤᱧ ᱯᱟᱲᱦᱟᱣ ᱵᱟᱲᱟᱭᱮᱫᱟ᱾ ᱯᱟᱲᱦᱟᱣ ᱵᱟᱲᱟ ᱛᱮ ᱵᱳᱫᱷᱚᱭ ᱥᱚᱯᱛᱟᱦᱚ ᱠᱷᱟᱱᱮᱠ ᱜᱟᱱ ᱥᱚᱢᱚᱭ ᱦᱟᱛᱟᱣ ᱠᱮᱫᱟ, ᱚᱞ ᱟᱨ ᱯᱟᱲᱦᱟᱣ ᱫᱟᱲᱮᱭᱟᱜ ᱜᱮᱭᱟᱞᱤᱧ ᱪᱮᱫ ᱪᱮᱫ ᱚᱞ ᱟᱠᱟᱱᱟ ᱢᱮᱱᱛᱮ᱾ ᱵᱟᱲᱟᱭ ᱠᱮᱫᱟ ᱞᱤᱧ ᱟᱹᱞᱤᱧ ᱟᱹᱞᱤᱧ ᱛᱮᱜᱮ᱾ ᱟᱪᱪᱷᱟ᱾ ᱟᱫᱚ ᱱᱚᱰᱮ ᱥᱮᱢᱞᱮᱫ ᱱᱟᱜ ᱯᱮ ᱵᱮᱨᱮᱫ ᱠᱮᱫᱟ᱾ ᱦᱳᱭ᱾ ᱚᱱᱟ ᱛᱤᱱᱟᱹᱜ ᱥᱟᱞ ᱥᱮᱫ? ᱥᱮᱢᱞᱮᱫ ᱞᱮ ᱵᱮᱨᱮᱫ ᱠᱮᱫᱟ ᱱᱟᱜ, ᱯᱚᱨᱤᱠᱠᱷᱟ ᱫᱚ ᱦᱩᱭᱮᱱ ᱛᱟᱞᱮᱭᱟ, ᱤᱭᱟᱹ ᱫᱚ, ᱚᱞ ᱪᱤᱠᱤ ᱥᱮᱬᱟ ᱠᱮᱫᱟᱞᱮ, ᱯᱚᱨᱤᱠᱠᱷᱟ ᱫᱚ ᱦᱩᱭ ᱞᱮᱱᱟ ᱵᱳᱫᱷᱚᱭ ᱱᱚᱝᱠᱟ 68 ᱥᱟᱞ ᱥᱮᱫ᱾ ᱟᱪᱪᱷᱟ᱾ ᱟᱨ ᱤᱭᱟᱹ ᱫᱚ ᱥᱮᱢᱞᱮᱫ ᱚᱯᱷᱤᱥ ᱫᱚ ᱛᱮᱭᱟᱨ ᱠᱟᱫᱟ ᱴᱷᱤᱠ 69, 70 ᱥᱟᱞ᱾ ᱟᱪᱪᱷᱟ, ᱟᱪᱪᱷᱟ᱾ ᱟᱪᱪᱷᱟ, ᱱᱚᱜᱼᱚᱭ ᱡᱮ ᱥᱮᱢᱞᱮᱫ ᱨᱮᱯᱮ ᱦᱮᱡ ᱮᱱᱟ, ᱚᱱᱟ ᱢᱟᱲᱟᱝ ᱛᱚ ᱟᱯᱮ ᱫᱚ ᱚᱞᱪᱤᱠᱤ ᱯᱮ ᱪᱮᱫ ᱠᱮᱫᱟ? ᱟᱫᱚ ᱚᱞᱪᱤᱠᱤ ᱨᱮᱱᱟᱜ ᱠᱟᱛᱷᱟ ᱫᱚ ᱚᱠᱟᱨᱮ ᱟᱢ ᱫᱚᱢ ᱟᱸᱡᱚᱢ ᱠᱮᱫᱟ? ᱱᱚᱣᱟ ᱫᱚ ᱢᱤᱫᱴᱟᱝ ᱯᱟᱢᱯᱞᱮᱴ ᱞᱮᱠᱟ ᱱᱟᱦᱟᱜ ᱧᱟᱢ ᱮᱱᱟ ᱤᱭᱟᱹ ᱨᱮ, ᱥᱤᱞᱫᱟᱹ ᱦᱟᱴ ᱨᱮ᱾ ᱚᱞ ᱦᱮᱱᱟᱜᱼᱟ ᱵᱟᱝᱞᱟ ᱟᱠᱷᱚᱨ ᱛᱮᱜᱮ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱨ ᱥᱟᱱᱛᱟᱲ ᱡᱟᱹᱛᱤ ᱵᱚᱭᱦᱟ ᱥᱟᱹᱨᱤ ᱫᱷᱚᱨᱚᱢ ᱫᱚ ᱰᱟᱹᱰᱤ ᱠᱩᱧ ᱫᱟᱜ ᱞᱮᱠᱟ ᱨᱤᱞᱟᱹᱢᱟᱞᱟ᱾ ᱦᱟᱭᱨᱮ ᱥᱩᱥᱟᱹᱨ ᱡᱟᱹᱛᱤ ᱱᱚᱝᱠᱟᱱ ᱱᱤᱨᱚᱲ ᱫᱷᱚᱨᱚᱢ, ᱡᱟᱹᱛᱤ ᱫᱷᱚᱨᱚᱢ ᱵᱚᱭᱦᱟ ᱫᱮᱵᱚᱱ ᱫᱩᱞᱟᱹᱲ᱾ ᱞᱟᱹᱭᱟᱹᱧ ᱛᱟᱦᱞᱮ ᱚᱱᱟ ᱟᱵᱚ ᱚᱞᱪᱤᱠᱤ ᱠᱷᱚᱱ ᱩᱰᱩᱠ ᱠᱟᱱᱟ, ᱛᱳᱲᱡᱳᱲ ᱛᱳᱲᱡᱳᱲ ᱠᱮᱫᱟᱞᱤᱧ᱾ ᱟᱫᱚ ᱚᱱᱮ ᱟᱹᱞᱤᱧ ᱥᱮᱬᱟ ᱦᱩᱭᱮᱱᱟ, ᱯᱚᱨᱤᱠᱠᱷᱟ ᱦᱚᱸ ᱱᱚᱰᱮ 68 ᱥᱟᱞᱨᱮ ᱯᱚᱨᱤᱠᱠᱷᱟ ᱞᱤᱧ ᱮᱢ ᱠᱟᱫᱟ᱾ ᱟᱞᱮ ᱟᱴ ᱡᱚᱱ ᱞᱮ ᱮᱢ ᱞᱮᱫᱟ᱾ ᱮᱢ ᱞᱮᱫᱟᱞᱮ ᱱᱟᱦᱟᱜ ᱯᱩᱥᱫᱟᱹ ᱨᱮᱱ ᱯᱚᱫᱚᱢ ᱢᱩᱨᱢᱩ, ᱪᱟᱹᱢᱯᱟᱹᱭ ᱢᱩᱨᱢᱩ ᱟᱨ ᱵᱷᱩᱞᱟᱹᱲᱟ ᱫᱚ ᱨᱚᱵᱤ, ᱩᱱ ᱫᱚ ᱨᱚᱵᱤ ᱫᱚ ᱵᱟᱝ, ᱤᱭᱟᱹ ᱛᱟᱭ, ᱵᱷᱩᱫᱟᱹᱨᱟᱢ ᱦᱮᱢᱵᱨᱚᱢ ᱩᱱᱤ᱾ ᱟᱨ ᱟᱞᱮ ᱦᱮᱞᱟᱠᱷᱮᱞᱟ ᱠᱷᱚᱱ ᱛᱟᱦᱮᱸ ᱠᱟᱱᱟᱞᱮ ᱫᱮᱵᱮᱱᱫᱨᱚᱱᱟᱛᱷ ᱢᱩᱨᱢᱩ, ᱥᱩᱨᱡᱚᱠᱟᱱᱛᱚ ᱢᱩᱨᱢᱩ, ᱫᱩᱨᱞᱚᱵᱷ ᱥᱚᱨᱮᱱ, ᱥᱤᱛᱟᱨᱟᱢ ᱢᱩᱨᱢᱩ ᱟᱨ ᱢᱚᱝᱜᱚᱞ ᱢᱩᱨᱢᱩ᱾ ᱚᱠᱟ ᱨᱤᱱᱤᱡ ᱠᱟᱱᱟ ᱢᱚᱝᱜᱚᱞ ᱢᱩᱨᱢᱩ? ᱢᱚᱝᱜᱚᱞ ᱫᱚ ᱵᱷᱟᱞᱩᱠᱯᱷᱩᱲᱤᱭᱟᱹ᱾ ᱟᱪᱪᱷᱟ, ᱟᱪᱪᱷᱟ᱾ ᱱᱚᱰᱮ ᱜᱮ ᱦᱟᱸᱜ ᱦᱮᱡ ᱢᱮᱥᱟ ᱞᱮᱱ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱚᱠᱟ ᱨᱮᱯᱮ ᱯᱟᱲᱦᱟᱜ ᱛᱟᱦᱮᱸᱫᱼᱟ? ᱯᱟᱲᱦᱟᱜ ᱫᱚ ᱟᱞᱮ ᱢᱤᱫᱴᱮᱱ ᱚᱯᱷᱤᱥ ᱡᱚᱠᱷᱚᱱ ᱛᱮᱭᱟᱨ ᱦᱩᱭᱱᱟ ᱱᱚᱰᱮ ᱟᱵᱚ ᱦᱮᱞᱟᱠᱷᱮᱞᱟ ᱨᱮᱜᱮ, ᱟᱫᱚ ᱚᱸᱰᱮ ᱜᱮᱞᱮ ᱯᱟᱲᱦᱟᱜ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱱᱚᱜᱼᱚᱭ ᱟᱯᱮ ᱡᱚᱠᱷᱚᱱ ᱵᱤᱱᱤᱰ ᱯᱮ ᱮᱢ ᱠᱮᱫᱟ, ᱚᱱᱟ ᱵᱤᱱᱤᱰ ᱦᱟᱛᱟᱣ ᱫᱚ ᱚᱠᱚᱭ ᱠᱚ ᱦᱮᱡ ᱞᱮᱱᱟ ᱛᱟᱦᱚᱞᱮ? ᱦᱮᱡ ᱞᱮᱱᱟ ᱠᱤᱱ ᱵᱚᱱᱫᱤᱨᱟᱢ ᱢᱩᱨᱢᱩ ᱟᱨ ᱥᱟᱜᱚᱨ ᱥᱚᱨᱮᱱ ᱩᱱᱠᱤᱱ᱾ ᱟᱪᱪᱷᱟ, ᱟᱪᱪᱷᱟ᱾ ᱚᱱᱠᱟ ᱠᱟᱛᱮ ᱵᱤᱱᱤᱰ ᱠᱚᱯᱮ ᱮᱢ ᱠᱮᱫᱟ᱾ ᱦᱚᱸ᱾ ᱟᱫᱚ ᱱᱚᱜᱼᱚᱭ ᱪᱟᱸᱜᱟ ᱥᱮᱢᱞᱮᱫ ᱯᱮ ᱵᱮᱨᱮᱫ ᱠᱮᱫᱟ, ᱢᱟᱱᱮ ᱢᱤᱫ ᱠᱟᱛᱷᱟ ᱛᱮ ᱞᱟᱹᱭ ᱞᱮᱠᱷᱟᱱ ᱫᱚ ᱥᱟᱱᱛᱟᱲᱤ ᱯᱟᱹᱨᱥᱤ ᱟᱨ ᱚᱞᱪᱤᱠᱤ ᱨᱮᱱᱟᱜ ᱡᱟᱦᱟᱸ ᱞᱟᱲᱟᱣᱱᱟ ᱮᱦᱚᱵ ᱠᱟᱱ ᱫᱚ, ᱚᱱᱟ ᱨᱮ ᱟᱯᱮ ᱢᱤᱫᱴᱮᱱ ᱜᱚᱲᱚ ᱯᱮ ᱮᱢ ᱠᱮᱫᱟ᱾ ᱟᱫᱚ ᱟᱯᱮ ᱱᱚᱜᱼᱚᱭ ᱵᱟᱰᱟᱭ ᱜᱮᱭᱟ ᱯᱮ ᱯᱟᱞᱮ ᱦᱟᱸᱜ ᱡᱮ 1975 ᱥᱟᱞ ᱨᱮᱱᱟᱜ 15 ᱟᱜᱚᱥᱴ ᱡᱟᱦᱟᱸ ᱠᱳᱞᱠᱟᱛᱟ ᱨᱮ ᱟᱠᱟᱥᱵᱟᱬᱤ ᱠᱳᱞᱠᱟᱛᱟ ᱡᱟᱦᱟᱸ ᱢᱮᱱᱟᱜ ᱛᱟᱵᱚᱱ ᱫᱚ ᱨᱮᱰᱤᱭᱳ ᱟᱠᱷᱲᱟ, ᱚᱸᱰᱮ ᱥᱟᱱᱛᱟᱲᱤ ᱛᱮ ᱯᱨᱳᱜᱨᱟᱢ ᱮᱦᱚᱵ ᱮᱱᱟ᱾ ᱦᱮᱸ, ᱦᱮᱸ, ᱟᱞᱮ ᱞᱮ ᱪᱟᱞᱟᱣᱟ᱾ ᱟᱫᱚ ᱚᱱᱟ ᱨᱮ ᱪᱮᱫ ᱞᱮᱠᱟ ᱴᱟᱢᱟᱠ ᱛᱩᱢᱫᱟᱜ, ᱴᱟᱢᱟᱠ ᱛᱩᱢᱫᱟᱜ ᱞᱮ ᱤᱫᱤ ᱞᱮᱫᱟ ᱦᱟᱸᱜ᱾ ᱵᱟᱠᱚ ᱪᱟᱞᱟᱣ ᱵᱟᱲᱟ, ᱠᱷᱩᱵ ᱵᱮᱥᱤ ᱫᱚ ᱵᱟᱠᱚ ᱪᱟᱞᱟᱣ ᱟᱠᱟᱱᱟ᱾ ᱟᱨ ᱮᱴᱟᱜ ᱨᱮᱱ ᱠᱩᱲᱤ ᱦᱚᱯᱚᱱ ᱫᱚ ᱵᱟᱠᱚ ᱪᱟᱞᱟᱜ ᱜᱮᱭᱟ, ᱟᱨ ᱠᱚᱲᱟ ᱦᱚᱯᱚᱱ ᱦᱚᱸ ᱚᱱᱠᱟ ᱫᱚ ᱵᱟᱠᱚ ᱪᱟᱞᱟᱜ ᱛᱟᱦᱮᱸ ᱠᱟᱱᱟ᱾ ᱟᱞᱮ ᱜᱮ ᱦᱟᱸᱜ ᱫᱚᱞᱮ ᱵᱟᱹᱭ ᱵᱟᱹᱭ ᱛᱮᱞᱮ ᱩᱫᱽᱜᱟᱹᱣ ᱟᱠᱟᱫ ᱠᱚᱣᱟ, ᱢᱤᱪᱷᱤᱞ ᱦᱚᱸ ᱚᱱᱟ ᱟᱵᱚ ᱯᱟᱨᱴᱤ ᱞᱮᱠᱟ ᱛᱮᱦᱚᱸ ᱟᱨ ᱟᱵᱚ ᱪᱤᱠᱤ ᱞᱮᱠᱟ ᱛᱮᱦᱚᱸ ᱟᱞᱮ ᱜᱮᱞᱮ ᱤᱭᱟᱹ ᱟᱠᱟᱫ ᱠᱚᱣᱟ, ᱩᱫᱽᱜᱟᱹᱣ ᱟᱠᱟᱫ ᱠᱚᱣᱟ ᱱᱟᱦᱟᱜ᱾ ᱟᱪᱪᱷᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱢ ᱫᱚ ᱚᱠᱟᱨᱮᱢ ᱧᱮᱞ ᱠᱮᱫᱮᱭᱟ ᱯᱳᱭᱞᱳ? ᱧᱮᱞ ᱠᱮᱫᱮᱭᱟᱹᱧ ᱫᱚ ᱦᱟᱸᱜ ᱤᱭᱟᱹ, ᱵᱟᱹᱞᱤᱭᱟᱹ ᱠᱚᱞᱟ᱾ ᱟᱞᱮ ᱦᱮᱞᱟᱠᱟᱴᱟ ᱪᱟᱸᱜᱟ ᱟᱨ ᱵᱟᱹᱞᱤᱭᱟᱹ ᱠᱚᱞᱟ ᱪᱟᱸᱜᱟ ᱫᱚ ᱢᱤᱫ ᱥᱮᱨᱢᱟ ᱛᱮ ᱦᱩᱭ ᱠᱟᱱᱟ ᱱᱟᱦᱟᱜ᱾ ᱦᱮᱸ, ᱵᱟᱹᱞᱤᱭᱟᱹ ᱠᱚᱞᱟ ᱫᱚ ᱦᱩᱭᱩᱜ ᱠᱟᱱᱟ ᱵᱟᱸᱠᱩᱲᱟ ᱡᱮᱞᱟ᱾ ᱵᱟᱸᱠᱩᱲᱟ ᱡᱮᱞᱟ, ᱦᱳᱭ᱾ ᱟᱫᱚ ᱟᱞᱮᱭᱟᱜ ᱯᱚᱨᱤᱠᱠᱷᱟ ᱨᱮᱱᱟᱜ ᱞᱮ ᱤᱭᱟᱹ ᱞᱮᱫ ᱫᱚ ᱚᱱᱮ ᱵᱳᱫᱷᱚᱭ 68 ᱥᱟᱞ ᱯᱚᱨᱤᱠᱠᱷᱟ ᱮᱢ ᱟᱠᱟᱱᱟ, 1970 ᱥᱟᱞ ᱥᱮᱫ ᱨᱮ ᱦᱮᱡ ᱞᱮᱱᱟ ᱚᱸᱰᱮ᱾ ᱩᱱᱤᱭᱟᱜ ᱛᱤ ᱛᱮ ᱟᱞᱮᱭᱟᱜ ᱥᱤᱫ ᱥᱟᱠᱟᱢ ᱞᱮ ᱦᱟᱛᱟᱣ ᱟᱠᱟᱫᱟ᱾ ᱚᱱᱠᱟ ᱥᱟᱢᱟᱝ ᱫᱟᱯᱨᱟᱢ ᱟᱯᱮ ᱯᱮ ᱨᱚᱯᱚᱲ ᱞᱮᱱᱟ? ᱦᱮᱸ, ᱦᱮᱸ, ᱥᱟᱢᱟᱝ ᱫᱟᱯᱨᱟᱢ ᱩᱱᱤᱭᱟᱜ ᱛᱤ ᱛᱮ᱾ ᱟᱪᱪᱷᱟ, ᱟᱪᱪᱷᱟ᱾ ᱟᱪᱪᱷᱟ, ᱱᱚᱰᱮ ᱵᱮᱛᱠᱩᱸᱫᱽᱨᱤ ᱨᱮ 1977 ᱥᱟᱞ ᱨᱮᱭᱟᱜ ᱯᱷᱮᱵᱽᱨᱩᱣᱟᱨᱤ ᱪᱟᱸᱫᱚ 18, 19, 20, ᱯᱮ ᱢᱟᱦᱟ ᱨᱮᱱᱟᱜ ᱢᱤᱫᱴᱟᱝ ᱫᱤᱥᱚᱢ ᱡᱟᱠᱟᱛ ᱦᱚᱲᱟᱜ ᱢᱤᱫᱴᱟᱝ ᱢᱤᱫᱩᱱ ᱦᱩᱭ ᱞᱮᱱᱟ᱾ ᱦᱩᱭ ᱞᱮᱱᱟ᱾ ᱚᱱᱟ ᱨᱮ ᱟᱯᱮ ᱯᱮ ᱥᱮᱞᱮᱫ ᱞᱮᱱᱟ? ᱦᱮᱸ, ᱦᱮᱸ, ᱪᱟᱞᱟᱣ ᱞᱮᱱᱟᱞᱮ᱾ ᱩᱱ ᱥᱚᱢᱚᱭ ᱠᱤ ᱜᱩᱨᱩ ᱜᱚᱢᱠᱮ ᱛᱟᱦᱮᱸ ᱠᱟᱱᱟ? ᱦᱩᱸ, ᱛᱟᱦᱮᱸ ᱠᱟᱱᱟᱭ᱾ ᱩᱱ ᱜᱮ ᱠᱤ ᱚᱱᱟ ᱥᱟᱱᱛᱟᱲᱤ ᱡᱮᱜᱮᱛ ᱵᱤᱨᱫᱟᱹᱜᱟᱲ ᱧᱩᱛᱩᱢ ᱛᱮ ᱧᱩᱛᱩᱢᱮ ᱪᱷᱟᱹᱴᱭᱟᱹᱨ ᱦᱚᱴᱚ ᱟᱠᱟᱫᱟ? ᱦᱳᱭ, ᱩᱱ ᱨᱮ ᱦᱚᱸ ᱤᱭᱟᱹ ᱦᱚᱴᱚ ᱠᱟᱫᱟᱭ, ᱪᱷᱟᱹᱴᱭᱟᱹᱨ ᱦᱚᱴᱚ ᱠᱟᱫᱟᱭ, ᱦᱳᱭ᱾ ᱦᱮᱸ᱾ ᱚᱸᱰᱮ ᱟᱯᱮ ᱯᱮ ᱛᱟᱦᱮᱸ ᱠᱟᱱᱟ? ᱛᱟᱦᱮᱸ ᱠᱟᱱᱟᱞᱮ᱾ ᱦᱮᱸ᱾ ᱛᱟᱨᱯᱚᱨᱮ ᱚᱸᱰᱮ ᱢᱚᱪᱟ ᱫᱚ ᱤᱭᱟᱹ ᱦᱚᱴᱚ ᱞᱮᱫ ᱛᱟᱦᱮᱸ ᱠᱟᱱᱟ᱾ ᱛᱟᱨᱯᱚᱨᱮ ᱛᱮ ᱟᱞᱮ ᱛᱤᱱᱟᱹᱜ ᱥᱟᱞ ᱛᱮ ᱵᱟᱹᱧ ᱩᱭᱦᱟᱹᱨ ᱫᱟᱲᱮᱭᱟᱜ ᱠᱟᱱᱟ, ᱟᱞᱮ 15 ᱫᱤᱱ ᱦᱟᱸᱜ ᱚᱸᱰᱮ ᱟᱭᱟᱜ ᱛᱤ ᱛᱮ ᱟᱡ ᱜᱮ ᱠᱞᱟᱥ ᱦᱚᱴᱚ ᱠᱟᱜ ᱞᱮᱭᱟ, ᱡᱷᱟᱲᱜᱨᱟᱢ ᱨᱮᱞᱮ ᱛᱟᱦᱮᱸ ᱠᱟᱱᱟᱞᱮ᱾ ᱟᱪᱪᱷᱟ᱾ ᱦᱮᱸ, 15 ᱫᱤᱱ ᱛᱟᱦᱮᱸ ᱠᱟᱛᱮ ᱩᱱ ᱨᱮᱜᱮ ᱱᱟᱦᱟᱜ ᱵᱤᱫᱩ ᱪᱟᱸᱫᱟᱱ ᱤᱭᱟᱹ ᱞᱮ ᱫᱚ ᱵᱚᱸᱜᱟ ᱠᱚᱞᱮ ᱛᱷᱟᱯᱚᱱ ᱦᱚᱴᱚ ᱠᱟᱫ ᱠᱚᱣᱟ᱾ ᱟᱪᱪᱷᱟ, ᱚᱱᱟ ᱠᱚᱫᱚ ᱟᱯᱮ ᱯᱮ ᱧᱮᱞ ᱟᱠᱟᱫᱟ? ᱧᱮᱞ ᱟᱠᱟᱫᱟᱞᱮ ᱟᱞᱮ᱾ ᱦᱮᱸ, ᱛᱟᱦᱞᱮ 1977 ᱥᱟᱞ ᱨᱮᱜᱮ ᱵᱮᱛᱠᱩᱸᱫᱽᱨᱤ ᱰᱟᱹᱦᱤ ᱨᱮ ᱛᱮᱦᱮᱧ ᱡᱟᱦᱟᱸ ᱵᱮᱱ ᱧᱮᱞᱮᱫ ᱫᱚ ᱵᱤᱫᱩ ᱪᱟᱸᱫᱟᱱ ᱵᱚᱸᱜᱟ ᱵᱩᱨᱩ ᱥᱮ ᱠᱟᱹᱯᱤ ᱵᱩᱨᱩᱣᱟᱜ ᱡᱟᱦᱟᱸ ᱵᱚᱸᱜᱟ ᱛᱷᱟᱱ ᱠᱚ, ᱩᱱᱤ ᱜᱩᱨᱩ ᱜᱚᱢᱠᱮ ᱛᱟᱦᱮᱱ ᱨᱮᱜᱮ ᱚᱱᱟ ᱫᱚ ᱛᱷᱟᱯᱚᱱ ᱦᱚᱴᱚ ᱟᱠᱟᱫ ᱠᱚᱣᱟᱭ᱾ ᱦᱳᱭ᱾ ᱟᱨ ᱩᱱᱤ ᱜᱮ ᱠᱤ ᱯᱳᱭᱞᱳ ᱫᱷᱤᱨᱤ ᱛᱟᱦᱮᱸ ᱠᱟᱱᱟ ᱩᱱ ᱫᱚ? ᱦᱮᱸ᱾ ᱚᱸᱰᱮ ᱡᱚᱠᱷᱚᱱ ᱵᱚᱸᱜᱟ ᱵᱩᱨᱩ ᱠᱚ ᱛᱷᱟᱯᱚᱱ ᱠᱮᱫ, ᱟᱡ ᱜᱮ ᱵᱚᱸᱜᱟ ᱞᱮᱫᱟ ᱯᱳᱭᱞᱳ᱾ ᱟᱡ ᱜᱮ ᱵᱚᱸᱜᱟ ᱞᱮᱫᱟ᱾ ᱟᱪᱪᱷᱟ᱾ ᱩᱱᱤ ᱟᱯᱮ ᱯᱮ ᱧᱮᱞ ᱟᱠᱟᱫᱮᱭᱟ? ᱧᱮᱞ ᱟᱠᱟᱫᱮᱭᱟ᱾ ᱟᱪᱪᱷᱟ, ᱱᱚᱜᱼᱚᱭ ᱟᱯᱮ ᱥᱮᱢᱞᱮᱫ ᱨᱮᱯᱮ ᱠᱟᱹᱢᱤ ᱠᱮᱫᱟ ᱦᱟᱸᱜ, ᱟᱫᱚ ᱥᱮᱢᱞᱮᱫ ᱨᱮ ᱠᱟᱹᱢᱤ ᱠᱷᱟᱹᱛᱤᱨ ᱛᱮ ᱱᱚᱣᱟ ᱯᱟᱲᱟ ᱯᱩᱲᱥᱤ ᱨᱮᱱ ᱦᱚᱲ ᱪᱮᱫ ᱞᱮᱠᱟ ᱟᱯᱮ ᱠᱚ ᱧᱮᱞ ᱠᱮᱫ ᱯᱮᱭᱟ, ᱪᱮᱫ ᱞᱮᱠᱟ ᱠᱚ ᱢᱚᱱᱮ ᱞᱮᱫᱟ? ᱦᱮᱸ, ᱟᱞᱮ ᱠᱚ ᱨᱚᱲ ᱥᱟᱹᱨᱤ, ᱟᱹᱰᱤ ᱨᱚᱲ ᱥᱟᱹᱨᱤ ᱟᱠᱟᱫ ᱞᱮᱭᱟ ᱠᱚ᱾ ᱪᱮᱫ ᱞᱮᱠᱟ? ᱦᱮᱞᱟᱠᱟᱴᱟ ᱪᱟᱸᱜᱟ, ᱥᱤᱢ ᱞᱟᱡ ᱟᱠᱚ, ᱥᱤᱢ ᱞᱟᱡ ᱫᱚ ᱵᱟᱝ, ᱥᱤᱢ ᱞᱟᱡ ᱢᱮᱱᱛᱮ ᱚᱱᱠᱟ ᱠᱚ ᱞᱟᱹᱭᱟᱠᱚ᱾ ᱟᱪᱪᱷᱟ᱾ ᱦᱮᱞᱟᱠᱟᱴᱟ ᱪᱟᱸᱜᱟᱭ ᱫᱟᱠᱚ, ᱥᱤᱢ ᱞᱟᱡ ᱫᱟᱠᱚ, ᱚᱱᱟ ᱠᱚ ᱞᱟᱹᱭ ᱞᱮᱭᱟ ᱠᱚ᱾ ᱦᱮᱸ᱾ ᱛᱮᱦᱮᱧ ᱛᱚ ᱱᱚᱜᱼᱚᱭ ᱟᱸᱡᱚᱢ ᱟᱠᱟᱫ ᱛᱟᱵᱚᱱ ᱡᱮ ᱥᱟᱱᱛᱟᱲᱤ ᱯᱟᱹᱨᱥᱤ ᱫᱚ ᱥᱚᱝᱵᱤᱫᱷᱟᱱ ᱚᱥᱴᱚᱢ ᱛᱚᱯᱚᱥᱤᱞ ᱨᱮ ᱥᱮᱞᱮᱫ ᱮᱱᱟ᱾ ᱟᱨ ᱚᱱᱛᱮ 1979 ᱥᱟᱞ ᱨᱮ ᱚᱞᱪᱤᱠᱤ ᱦᱚᱸ ᱯᱚᱥᱪᱤᱢ ᱵᱟᱝᱞᱟ ᱥᱚᱨᱠᱟᱨᱮ ᱵᱟᱛᱟᱣ ᱠᱟᱫᱟ᱾ ᱵᱟᱛᱟᱣ ᱠᱟᱫᱟ, ᱦᱳᱭ᱾ ᱛᱮᱦᱮᱧ ᱥᱠᱩᱞ ᱠᱚᱨᱮ, ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱥᱟᱱᱛᱟᱲᱤ ᱛᱮ ᱯᱟᱲᱦᱟᱣ ᱮᱦᱚᱵ ᱟᱠᱟᱱᱟ᱾ ᱟᱨ ᱛᱮᱦᱮᱧ ᱟᱵᱚᱨᱮᱱ ᱟᱹᱰᱤᱜᱟᱱ ᱜᱤᱫᱽᱨᱟᱹ ᱠᱚᱦᱚᱸ ᱛᱮᱦᱮᱧ ᱟᱹᱥᱩᱞᱚᱜ ᱠᱟᱱᱟ ᱠᱚ, ᱪᱟᱹᱠᱨᱤ ᱠᱟᱱᱟ ᱠᱚ ᱥᱟᱱᱛᱟᱲᱤ ᱛᱮ ᱯᱟᱲᱦᱟᱣ ᱠᱟᱛᱮ ᱜᱮ᱾ ᱦᱮᱸ᱾ ᱱᱚᱣᱟ ᱨᱮ ᱟᱢ ᱪᱮᱫ ᱞᱮᱠᱟ ᱨᱟᱹᱥᱠᱟᱹᱢ ᱵᱩᱡᱷᱟᱹᱣ ᱫᱟ? ᱨᱟᱹᱥᱠᱟᱹ ᱤᱧ ᱫᱚ ᱟᱹᱰᱤ ᱵᱷᱟᱜᱮᱧ ᱵᱩᱡᱷᱟᱹᱣ ᱫᱟ᱾ ᱟᱹᱰᱤ ᱵᱷᱟᱜᱮᱢ ᱵᱩᱡᱷᱟᱹᱣ ᱫᱟ᱾ ᱟᱹᱰᱤ ᱵᱷᱟᱜᱮ, ᱱᱟᱯᱟᱭ ᱜᱮ᱾ ᱮᱠᱷᱚᱱ ᱱᱤᱛ ᱫᱷᱟᱹᱵᱤᱡ ᱛᱮᱦᱚᱸ ᱦᱟᱲᱟᱢ ᱠᱟᱱ ᱨᱮᱦᱚᱸ ᱚᱱᱟ ᱠᱚ ᱟᱸᱡᱚᱢ ᱞᱮᱠᱷᱟᱱ ᱫᱚᱧ ᱡᱟᱨᱟᱜ ᱜᱮᱭᱟ ᱪᱟᱞᱟᱣ ᱫᱚ᱾ ᱦᱮᱸ᱾ ᱚᱱᱟᱜᱮ ᱛᱮᱦᱮᱧ ᱟᱯᱮ ᱯᱮ ᱠᱟᱹᱢᱤ ᱟᱹᱜᱩ ᱠᱟᱫᱟ ᱟᱹᱰᱤ ᱥᱮᱫᱟᱭ ᱠᱷᱚᱱᱟᱜ᱾ ᱦᱮᱸ᱾ ᱟᱪᱪᱷᱟ, ᱟᱢ ᱱᱤᱛᱚᱜ ᱪᱮᱫ ᱞᱮᱠᱟᱢ ᱧᱮᱞ ᱮᱫᱟ ᱥᱮᱢᱞᱮᱫ ᱨᱮᱱᱟᱜ ᱠᱟᱹᱢᱤ? ᱮᱱᱟᱝ ᱪᱮᱫ ᱞᱮᱠᱟ ᱛᱟᱦᱮᱸ ᱠᱟᱱᱟ ᱟᱨ ᱱᱤᱛ ᱪᱮᱫ ᱞᱮᱠᱟ? ᱮᱱᱟᱝ ᱫᱚ ᱠᱟᱹᱡ ᱪᱟᱞᱟᱝ ᱢᱚᱱᱮ ᱢᱚᱱᱮ ᱛᱮ ᱫᱚᱢᱮ ᱪᱷᱩᱴᱟᱹᱣ ᱪᱷᱩᱴᱟᱹᱣ ᱵᱟᱲᱟ ᱜᱚᱫ ᱞᱮᱱᱟ᱾ ᱢᱤᱫ ᱫᱷᱟᱣ ᱛᱟᱞᱟᱨᱮ ᱠᱟᱹᱡ ᱦᱟᱹᱯᱤᱫ ᱧᱚᱜ ᱟᱠᱟᱱᱟ ᱚᱱᱠᱟ᱾ ᱟᱨ ᱱᱤᱛᱚᱜ ᱚᱱᱛᱮ ᱵᱷᱟᱜᱮ ᱜᱮ ᱪᱟᱞᱟᱜ ᱠᱟᱱᱟ ᱪᱟᱞᱟᱣ ᱫᱚ᱾ ᱦᱮᱸ᱾ ᱥᱮᱬᱟ ᱟᱠᱟᱫᱟ ᱠᱚ ᱡᱚᱛᱚ ᱜᱤᱫᱽᱨᱟᱹ ᱯᱤᱫᱽᱨᱟᱹ ᱠᱚ, ᱥᱮᱬᱟ ᱦᱚᱪᱚ ᱦᱩᱭᱩᱜ ᱠᱟᱱᱟ, ᱥᱮᱬᱟᱭᱮᱫ ᱛᱟᱵᱚᱱᱟ ᱠᱚ᱾ ᱟᱨ ᱱᱚᱜᱼᱚᱭ ᱚᱞᱪᱤᱠᱤ ᱨᱮᱱᱟᱜ 100 ᱥᱮᱨᱢᱟ ᱫᱟᱨᱟᱭ ᱠᱟᱱᱟ᱾ ᱢᱟᱱᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ 1925 ᱥᱟᱞ ᱨᱮ ᱛᱮᱭᱟᱨ ᱟᱠᱟᱫᱟ᱾ ᱟᱨ 2025 ᱥᱮᱴᱮᱨᱚᱜ ᱠᱟᱱᱟ, ᱛᱮᱦᱮᱧ ᱫᱚ 2023 ᱥᱟᱞ ᱠᱟᱱᱟ᱾ ᱛᱟᱦᱞᱮ 100 ᱥᱮᱨᱢᱟ ᱫᱟᱨᱟᱭ ᱠᱟᱱᱟ, ᱱᱚᱣᱟ ᱦᱩᱭ ᱞᱟᱹᱜᱤᱫ, 100 ᱵᱚᱪᱷᱚᱨ ᱦᱩᱭ ᱞᱟᱹᱜᱤᱫᱚᱜ ᱠᱟᱱᱟ᱾ ᱦᱮᱸ᱾ ᱱᱤᱛ ᱦᱚᱸ ᱟᱹᱰᱤ ᱜᱟᱱ ᱦᱚᱲ ᱚᱞᱪᱤᱠᱤ ᱵᱟᱠᱚ ᱵᱟᱲᱟᱭ ᱛᱟᱠᱚᱣᱟ, ᱵᱟᱠᱚ ᱵᱟᱲᱟᱭ ᱛᱟᱵᱚᱱᱟ᱾ ᱵᱟᱠᱚ ᱵᱟᱲᱟᱭᱟ᱾ ᱦᱮᱸ, ᱚᱱᱟᱨᱮ ᱟᱢ ᱪᱮᱫ ᱮᱢ ᱞᱟᱹᱭᱟ? ᱟᱫᱚ ᱱᱩᱠᱩ ᱫᱚ ᱡᱟᱦᱟᱸᱭ ᱮᱱᱛᱮ ᱢᱮᱱᱟᱜ ᱠᱚᱣᱟ, ᱩᱱᱟᱹᱜ ᱤᱭᱟᱹ ᱦᱚᱸ ᱵᱟᱹᱱᱩᱜ ᱠᱚᱣᱟ, ᱛᱚᱠᱷᱚᱱ ᱫᱚ ᱵᱟᱠᱚ ᱵᱩᱡᱷᱟᱹᱜ ᱠᱟᱱᱟ ᱵᱩᱡᱷᱟᱹᱣ ᱫᱚ᱾ ᱥᱮᱬᱟᱭ ᱨᱮᱦᱚᱸᱧ ᱴᱷᱤᱠ ᱜᱮᱭᱟ, ᱤᱧ ᱤᱭᱟᱹ ᱛᱤᱧ ᱵᱟᱲᱟᱭᱟ ᱛᱚ, ᱟᱵᱚᱣᱟᱜ ᱨᱚᱲ ᱛᱚᱧ ᱵᱟᱰᱟᱭᱟ, ᱚᱠᱷᱚᱨᱤᱧ ᱥᱮᱬᱟ ᱟᱨ ᱵᱟᱹᱧ ᱥᱮᱬᱟᱭ ᱠᱚᱫᱚ, ᱚᱱᱠᱟ ᱵᱷᱟᱵᱽ ᱠᱚ ᱛᱩᱞᱟᱹ ᱦᱮᱱᱟᱜ ᱠᱚᱣᱟ᱾ ᱚᱞᱚᱜ ᱨᱚᱲ ᱫᱚᱠᱚ ᱨᱚᱲᱟ ᱟᱵᱚ ᱥᱟᱱᱛᱟᱲ ᱛᱮ ᱮᱱᱛᱮ, ᱟᱫᱚ ᱚᱞ ᱫᱚ ᱵᱟᱠᱚ, ᱟᱹᱰᱤ ᱦᱚᱲ ᱜᱮ ᱵᱟᱠᱚ ᱚᱞ ᱫᱟᱲᱮᱭᱟᱜ ᱠᱟᱱ ᱜᱮᱭᱟ᱾ ᱟᱫᱚ ᱪᱮᱫ ᱚᱱᱟ ᱥᱮᱬᱟ ᱞᱟᱹᱠᱛᱤ ᱠᱟᱱ ᱛᱟᱠᱚᱣᱟ? ᱛᱟᱦᱚᱞᱮ ᱡᱮ ᱫᱚ ᱩᱱᱟᱹᱜ ᱵᱟᱹᱱᱩᱜ ᱛᱟᱠᱚᱣᱟ᱾ ᱡᱮ ᱟᱵᱚᱱᱟᱜ ᱚᱞ ᱠᱟᱱᱟ, ᱟᱵᱚᱱᱟᱜ ᱨᱚᱲ ᱨᱮᱭᱟᱜ ᱟᱵᱚᱱᱟᱜ ᱚᱞ ᱠᱟᱱᱟ, ᱱᱚᱣᱟ ᱥᱮᱬᱟ ᱞᱟᱹᱠᱛᱤ ᱠᱟᱱᱟ᱾ ᱚᱱᱟ ᱢᱟ ᱡᱚᱛᱚ ᱜᱮ ᱵᱟᱲᱟᱭ ᱵᱟᱹᱱᱩᱜ ᱞᱟᱹᱠᱛᱤ ᱠᱟᱱᱟ, ᱠᱤᱱᱛᱩ ᱩᱱᱟᱹᱜ ᱵᱟᱠᱚ ᱪᱷᱩᱴᱟᱹᱣ ᱵᱟᱲᱟ ᱟᱠᱟᱱᱟ ᱚᱱᱠᱟ ᱤᱭᱟᱹ ᱛᱮᱫᱚ᱾ ᱦᱮᱸ᱾ ᱦᱳᱭ, ᱚᱞᱪᱤᱠᱤ ᱚᱞ ᱥᱤᱨᱡᱚᱱ ᱠᱟᱛᱮ 100 ᱥᱮᱨᱢᱟ ᱨᱮᱱᱟᱜ ᱫᱟᱨᱟᱭ ᱠᱟᱱᱟ, ᱱᱤᱛ ᱦᱚᱸ ᱟᱹᱰᱤ ᱦᱚᱲ ᱜᱮ ᱵᱟᱠᱚ ᱵᱟᱰᱟᱭᱟ᱾ ᱵᱟᱠᱚ ᱵᱟᱰᱟᱭᱟ, ᱵᱟᱝ᱾ ᱚᱱᱟᱛᱮ ᱟᱸᱡᱚᱢ ᱵᱟᱲᱟᱭ ᱫᱟᱵᱚᱱ ᱱᱚᱜᱼᱚᱭ ᱚᱞᱪᱤᱠᱤ ᱢᱤᱥᱚᱱ, ᱢᱟᱱᱮ ᱡᱚᱥ ᱚᱞᱪᱤᱠᱤ, ᱡᱚᱛᱚ ᱦᱚᱲ ᱜᱮ ᱡᱮᱢᱚᱱ ᱚᱞᱪᱤᱠᱤ ᱠᱚ ᱥᱮᱬᱟᱭ ᱢᱟ᱾ ᱱᱚᱣᱟ ᱵᱟᱵᱚᱫ ᱛᱮ ᱟᱢ ᱫᱤᱥᱚᱢ ᱦᱚᱲ ᱢᱤᱫᱴᱟᱝ ᱞᱟᱹᱭ ᱟᱠᱚ ᱢᱮ ᱡᱮ ᱛᱤᱱᱟᱹᱜ ᱜᱟᱱ ᱱᱚᱣᱟ ᱥᱮᱬᱟ ᱞᱟᱹᱠᱛᱤ ᱠᱟᱱᱟ᱾ ᱚᱱᱟ ᱞᱟᱹᱜᱤᱫ ᱛᱮ ᱟᱹᱰᱤ ᱡᱳᱨ ᱪᱷᱩᱴᱟᱹᱣ ᱠᱩᱨᱩᱢᱩᱴᱩ ᱦᱩᱭ ᱞᱮᱱᱟ᱾ ᱨᱚᱲ ᱦᱚᱸ ᱮᱱᱛᱮ ᱟᱹᱰᱤ ᱴᱟᱢᱟᱠ ᱛᱩᱢᱫᱟᱜ ᱮᱱᱛᱮ ᱜᱚᱴᱟ ᱢᱤᱪᱷᱤᱞ ᱢᱤᱪᱷᱤᱞ ᱦᱚᱲ ᱩᱫᱽᱜᱟᱹᱣ ᱛᱤᱧ ᱪᱷᱩᱴᱟᱹᱣ ᱟᱠᱟᱱᱟ᱾ ᱠᱤᱱᱛᱩ ᱦᱚᱲ ᱢᱤᱫ ᱫᱷᱟᱣ ᱠᱚ ᱢᱮᱛᱟᱫᱤᱧᱟ, ᱚᱱᱠᱟ ᱜᱮ ᱦᱟᱸᱜ ᱤᱭᱟᱹ ᱞᱮ ᱪᱟᱞᱟᱜ ᱠᱟᱱᱟ ᱦᱟᱸᱜ ᱥᱤᱞᱫᱟᱹ, ᱤᱭᱟᱹ, ᱠᱚᱞᱮᱡᱽ ᱦᱚᱸ ᱩᱫᱽᱵᱳᱫᱚᱱ ᱦᱩᱭᱩᱜ ᱞᱟᱜᱟᱫ ᱛᱮ᱾ ᱟᱫᱚ ᱠᱚ ᱥᱟᱢᱯᱩᱨ ᱨᱤᱱᱤᱡ ᱦᱟᱲᱟᱢ, ᱢᱚᱡᱚ ᱦᱟᱲᱟᱢ ᱞᱟᱹᱭᱟ, "ᱦᱤᱡᱩᱜ ᱛᱟᱵᱚᱱ ᱯᱮ ᱥᱤᱞᱫᱟᱹ, ᱚᱸᱰᱮ ᱵᱮᱨᱮᱫ ᱟᱵᱚᱱ ᱠᱚᱞᱮᱡᱽ ᱩᱫᱽᱵᱳᱫᱚᱱ᱾" ᱟᱫᱚ ᱪᱟᱞᱟᱜ ᱠᱟᱱᱟᱞᱮ, ᱪᱟᱞᱟᱣ ᱪᱟᱞᱟᱣ ᱛᱮ ᱱᱟᱦᱟᱜ ᱠᱟᱱᱛᱮ ᱜᱷᱩᱴᱩ ᱚᱸᱰᱮ ᱱᱟᱦᱟᱜ ᱞᱮᱸᱜᱟ ᱯᱟᱦᱴᱟ ᱨᱮ ᱯᱮᱭᱟ ᱜᱟᱱ ᱠᱚᱲᱟ ᱜᱤᱫᱽᱨᱟᱹ ᱠᱚ ᱛᱟᱦᱮᱸ ᱠᱟᱱᱟ ᱱᱟᱦᱟᱜ, ᱠᱟᱰᱟ ᱠᱚ ᱜᱩᱯᱤ ᱠᱟᱱᱟ᱾ ᱟᱫᱚ ᱠᱚ ᱢᱮᱛᱟᱞᱮ ᱠᱟᱱᱟ, "ᱦᱮᱞᱟ ᱠᱟᱴᱟ ᱰᱚᱢ ᱠᱚ ᱪᱟᱞᱟᱜ ᱠᱟᱱᱟ ᱭᱟ, ᱦᱮᱞᱟ ᱠᱟᱴᱟ ᱰᱚᱢ᱾" ᱟᱫᱚ ᱤᱧᱟᱹᱜ ᱞᱩᱛᱩᱨ ᱛᱟᱹᱠᱤᱨ ᱮᱱ ᱠᱷᱟᱱ ᱫᱚ ᱤᱧ ᱫᱚ ᱢᱚᱱᱮ ᱢᱚᱱᱮ ᱛᱮᱫᱚ ᱨᱟᱹᱜᱤᱧ ᱵᱩᱡᱷᱟᱹᱣ ᱜᱚᱫ ᱠᱮᱫᱟ, ᱞᱟᱹᱭ, "ᱵᱟᱝ ᱫᱚᱧ ᱞᱟᱹᱭ ᱨᱩᱣᱟᱹᱲ᱾" ᱟᱫᱚ ᱤᱧ ᱤᱧ ᱛᱮᱜᱮ ᱟᱨᱤᱧ ᱤᱭᱟᱹᱭᱮᱱᱟ, ᱵᱟᱝ, ᱤᱧ ᱫᱚ ᱩᱱᱠᱤᱱ ᱥᱟᱶ ᱫᱚ ᱱᱤᱛᱚᱜ ᱵᱟᱹᱧ ᱠᱷᱟᱹᱯᱟᱹᱨᱤᱜᱼᱟ, ᱪᱮᱫᱟᱜ ᱥᱮ ᱤᱧᱟᱹᱜ ᱠᱚᱨᱛᱚᱵᱵᱚ ᱤᱧ ᱫᱚ ᱠᱟᱹᱢᱤ ᱠᱟᱹᱢᱤ, ᱟᱨ ᱡᱟᱦᱟᱱᱟᱜ ᱠᱚ ᱞᱟᱹᱭ ᱦᱚᱪᱚ, ᱚᱱᱮ ᱚᱱᱠᱟ ᱦᱩᱭᱮᱱᱟ᱾ ᱰᱚᱢ ᱫᱚ ᱱᱚᱣᱟ ᱦᱚᱛᱮᱡ ᱛᱮᱠᱚ ᱢᱮᱛᱟ ᱠᱚ ᱠᱟᱱᱟ, ᱚᱱᱮ ᱴᱟᱢᱟᱠ ᱛᱩᱢᱫᱟᱜ ᱟᱛᱮ ᱪᱮᱫ ᱴᱟᱢᱟᱠ ᱛᱩᱢᱫᱟᱜ ᱟᱛᱮ, ᱦᱳᱭ᱾ ᱟᱪᱪᱷᱟ, ᱟᱪᱪᱷᱟ᱾ ᱥᱤᱞᱫᱟᱹ ᱠᱚᱞᱮᱡᱽ ᱡᱚᱠᱷᱚᱱ ᱚᱸᱰᱮ ᱩᱰᱷᱟᱹᱣ ᱠᱮᱫᱟ ᱥᱮ ᱛᱷᱟᱯᱚᱱ ᱠᱮᱫᱟ, ᱩᱱ ᱫᱚ ᱟᱯᱮ ᱯᱮ ᱛᱟᱦᱮᱸ ᱠᱟᱱᱟ, ᱟᱯᱮ ᱪᱟᱞᱟᱣ ᱞᱮᱱᱟ? ᱟᱞᱮ ᱛᱟᱦᱮᱸ ᱠᱟᱱᱟᱞᱮ᱾ ᱦᱳᱭ, ᱟᱫᱚ ᱱᱤᱛᱚᱜ ᱱᱚᱜᱼᱚᱭ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱮᱦᱚᱵ ᱟᱠᱟᱱᱟ, ᱠᱚᱞᱮᱡᱽ ᱨᱮ, ᱤᱭᱩᱱᱤᱵᱷᱟᱨᱥᱤᱴᱤ ᱠᱚᱨᱮ ᱱᱚᱜᱼᱚᱭ ᱥᱟᱱᱛᱟᱲᱤ ᱢᱤᱰᱤᱭᱟᱢ ᱦᱚᱸ ᱮᱦᱚᱵ ᱟᱠᱟᱱ ᱛᱟᱵᱚᱱᱟ᱾ ᱥᱟᱱᱛᱟᱲᱤ ᱢᱤᱰᱤᱭᱟᱢ ᱨᱮᱱ ᱜᱤᱫᱽᱨᱟᱹ 2025 ᱥᱟᱞ ᱠᱷᱟᱱ ᱜᱮ ᱮᱢ.ᱮ. ᱠᱚ ᱯᱟᱲᱦᱟᱜ ᱛᱟᱵᱚᱱᱟ᱾ ᱦᱳᱭ, ᱚᱱᱟ ᱢᱟ ᱠᱟᱛᱷᱟ ᱜᱮ ᱴᱷᱤᱠ᱾ ᱡᱚᱠᱷᱚᱱ ᱮᱛᱚᱦᱚᱵ, ᱯᱳᱭᱞᱳ ᱮᱛᱚᱦᱚᱵ, ᱡᱚᱠᱷᱚᱱ ᱫᱮᱭᱟ ᱤᱭᱟᱹ ᱨᱮ ᱦᱟᱸᱜ, ᱚᱱᱟ ᱵᱷᱚᱜᱽᱱᱟᱰᱤ ᱨᱮ ᱮᱛᱚᱦᱚᱵ ᱠᱮᱫᱟᱞᱮ, ᱡᱟᱦᱮᱨ ᱵᱩᱴᱟᱹ ᱦᱮᱱᱟᱜᱼᱟ ᱦᱟᱸᱜ, ᱚᱸᱰᱮ ᱫᱟᱨᱮ ᱵᱩᱴᱟᱹ ᱨᱮ ᱚᱸᱰᱮᱧ ᱛᱟᱨᱟᱥᱤᱧ ᱠᱮ ᱛᱟᱨᱟᱥᱤᱧ ᱠᱟᱛᱮ ᱤᱧ ᱚᱸᱰᱮᱧ ᱥᱮᱬᱟ ᱦᱚᱪᱚ ᱟᱠᱟᱫ ᱠᱚᱣᱟ᱾ ᱟᱪᱪᱷᱟ, ᱟᱪᱪᱷᱟ᱾ ᱟᱪᱪᱷᱟ, ᱟᱨ ᱤᱭᱟᱹ ᱨᱮᱦᱚᱸ ᱱᱚᱣᱟ ᱰᱷᱳᱞ ᱵᱷᱟᱸᱜᱟᱲ ᱡᱚᱠᱷᱚᱱ ᱵᱨᱟᱧᱪ ᱢᱤᱫᱴᱮᱱ ᱡᱷᱤᱡ ᱦᱩᱭᱮᱱ ᱠᱷᱟᱱ, ᱚᱸᱰᱮ ᱦᱚᱸ ᱤᱧ ᱪᱟᱞᱟᱣ ᱠᱟᱛᱮᱧ ᱱᱤᱡᱮᱛᱤᱧ ᱯᱟᱲᱦᱟᱣ ᱦᱚᱪᱚ ᱟᱠᱟᱫ ᱠᱚᱣᱟ᱾ ᱩᱱ ᱥᱚᱢᱚᱭ ᱪᱮᱫ ᱞᱮᱠᱟ ᱦᱚᱲᱟᱜ ᱢᱚᱱᱮᱨᱮ ᱨᱟᱹᱥᱠᱟᱹ ᱛᱟᱦᱮᱸ ᱠᱟᱱᱟ? ᱵᱟᱝ, ᱩᱱ ᱫᱚ ᱨᱟᱹᱥᱠᱟᱹ ᱫᱚ ᱠᱟᱹᱡ ᱵᱷᱟᱜᱮ ᱧᱚᱜ ᱜᱮ ᱛᱟᱦᱮᱸ ᱠᱟᱱᱟ᱾ ᱡᱮ ᱟᱵᱚᱱᱟᱜ ᱚᱞ ᱠᱟᱱᱟ, ᱚᱞ ᱠᱟᱱᱟ, ᱦᱳᱭ, ᱥᱮᱬᱟ ᱞᱟᱹᱠᱛᱤ ᱠᱟᱱᱟ, ᱦᱳᱭ, ᱟᱵᱚᱣᱟᱜ ᱞᱟᱹᱠᱛᱤ ᱠᱟᱱ ᱛᱟᱵᱚᱱᱟ, ᱪᱷᱩᱴᱟᱹᱣ ᱵᱟᱲᱟ ᱞᱮᱱᱟ ᱠᱚ᱾ ᱟᱨ ᱟᱵᱚᱣᱟᱜ ᱵᱨᱟᱧᱪ ᱨᱮ ᱦᱟᱸᱜ ᱟᱞᱮ ᱜᱚᱴᱟ ᱜᱮ ᱦᱟᱸᱜ, ᱜᱚᱴᱟ ᱦᱟᱱᱮ ᱢᱩᱦᱩᱞᱵᱚᱱᱤ ᱯᱩᱛᱟᱹ ᱡᱩᱲᱟᱹ, ᱚᱸᱰᱮ ᱠᱷᱚᱱ, ᱱᱚᱰᱮ ᱠᱷᱚᱱ ᱥᱮᱬᱟ ᱟᱠᱟᱫᱟ ᱠᱚ, ᱯᱚᱨᱤᱠᱠᱷᱟ ᱠᱚ ᱮᱢ ᱟᱠᱟᱫᱟ ᱱᱚᱰᱮ᱾ ᱟᱜᱽᱨᱚᱦᱚ ᱫᱚ ᱠᱷᱩᱵ ᱵᱷᱟᱜᱮ ᱛᱟᱦᱮᱸ ᱠᱟᱱ ᱛᱟᱠᱚᱣᱟ ᱢᱤᱫ ᱚᱠᱛᱚ ᱫᱚ᱾ ᱟᱯᱮ ᱠᱳᱞᱠᱟᱛᱟ ᱠᱚᱨᱮᱱᱟᱜ ᱢᱤᱫᱩᱱ ᱥᱮ ᱢᱤᱴᱤᱝ ᱠᱚᱨᱮ ᱯᱮ ᱥᱮᱱ ᱵᱟᱲᱟ ᱟᱠᱟᱱᱟ ᱪᱮᱫ ᱞᱮᱠᱟᱛᱮ? ᱜᱟᱹᱰᱤ ᱠᱚ ᱟᱛᱮ ᱱᱚᱰᱮ ᱠᱷᱚᱱ ᱥᱮ? ᱵᱟᱝ, ᱟᱫᱚ ᱱᱚᱰᱮ ᱦᱟᱱᱮ ᱤᱭᱟᱹ ᱨᱮᱞ ᱜᱟᱹᱰᱤ ᱛᱮᱞᱮ ᱫᱮᱡ ᱟᱠᱟᱱᱟ ᱦᱟᱸᱜ, ᱛᱟᱲᱟᱢ ᱛᱮᱞᱮ ᱪᱟᱞᱟᱣ ᱟᱠᱟᱱᱟ ᱡᱷᱟᱲᱜᱨᱟᱢ᱾ ᱡᱷᱟᱲᱜᱨᱟᱢ, ᱦᱳᱭ, ᱡᱷᱟᱲᱜᱨᱟᱢ ᱠᱷᱚᱱ ᱜᱟᱹᱰᱤ ᱫᱮᱡ ᱠᱟᱛᱮ ᱪᱟᱞᱟᱣ ᱟᱠᱟᱱᱟᱞᱮ ᱠᱳᱞᱠᱟᱛᱟ ᱫᱚ᱾ ᱡᱷᱟᱲᱜᱨᱟᱢ ᱦᱟᱹᱵᱤᱡ ᱛᱟᱲᱟᱢ ᱛᱮᱜᱮ ᱯᱮ ᱥᱮᱱ ᱟᱠᱟᱱᱟ? ᱮᱠᱵᱟᱨᱮ ᱛᱟᱲᱟᱢ, ᱦᱚᱸ᱾ ᱟᱨ ᱢᱤᱫ ᱫᱷᱟᱣ ᱱᱚᱝᱠᱟ ᱰᱤᱮᱢ ᱴᱷᱮᱱ ᱜᱮ ᱱᱟᱦᱟᱜ ᱱᱚᱣᱟ ᱫᱟᱹᱵᱤ ᱞᱮ ᱮᱢ ᱞᱮ ᱪᱟᱞᱟᱣ ᱟᱠᱟᱱᱟ ᱢᱮᱫᱤᱱᱯᱩᱨ᱾ ᱟᱹᱭᱩᱵ ᱵᱮᱲᱟ ᱞᱮ ᱛᱟᱲᱟᱢ ᱠᱮᱫᱟ, ᱤᱭᱟᱹ ᱠᱷᱚᱱ ᱛᱟᱨᱟᱥᱤᱧ ᱞᱮ ᱛᱟᱲᱟᱢ ᱠᱮᱫᱟᱞᱮ, ᱛᱤᱭᱳᱜ ᱠᱮᱫᱟᱞᱮ ᱴᱷᱤᱠ 8ᱴᱟ 9ᱴᱟ ᱞᱮ ᱛᱤᱭᱳᱜ ᱠᱮᱫᱟ ᱡᱷᱟᱲᱜᱨᱟᱢ ᱛᱟᱲᱟᱢ ᱛᱮ᱾ ᱛᱤᱭᱳᱜ ᱠᱮᱫ ᱠᱷᱟᱱ ᱞᱮ ᱚᱸᱰᱮᱱᱟᱜ ᱯᱞᱟᱴᱯᱷᱚᱨᱢ ᱚᱸᱰᱮ ᱪᱮᱛᱟᱱ ᱨᱮᱜᱮ ᱱᱟᱦᱟᱜ ᱚᱸᱰᱮ ᱛᱟᱦᱮᱸ ᱞᱮ ᱜᱟᱹᱰᱤ ᱨᱮ ᱴᱨᱮᱱ ᱞᱮ ᱫᱮᱡ ᱮᱱᱛᱮ ᱪᱟᱞᱟᱣ ᱱᱟᱞᱮ ᱱᱟᱦᱟᱜ ᱢᱮᱫᱤᱱᱯᱩᱨ᱾ ᱢᱮᱫᱤᱱᱯᱩᱨ ᱨᱮ ᱪᱟᱞᱟᱣ ᱠᱟᱛᱮ 10ᱴᱟ ᱜᱟᱱ ᱠᱚ ᱡᱷᱤᱡ ᱮᱫᱟ ᱛᱚ, ᱟᱫᱚ ᱮᱱᱦᱤᱞᱳᱜ ᱦᱚᱸ ᱟᱫᱚ ᱤᱭᱟᱹ ᱫᱚ ᱵᱟᱭ ᱛᱟᱦᱮᱸ ᱠᱟᱱᱟ, ᱰᱤᱮᱢ ᱫᱚ ᱵᱟᱭ ᱛᱟᱦᱮᱸ ᱠᱟᱱᱟ, ᱮᱥᱤᱥᱴᱮᱱᱴ ᱰᱤᱮᱢ ᱛᱟᱦᱮᱸ ᱠᱟᱱᱟ, ᱠᱩᱲᱤ ᱦᱚᱯᱚᱱ ᱠᱟᱱᱟᱭ ᱱᱟᱦᱟᱜ᱾ ᱩᱱ ᱫᱚ ᱥᱟᱢᱪᱚᱨᱚᱱ ᱢᱩᱨᱢᱩ ᱟᱨ ᱫᱟᱹᱠᱷᱤᱱ ᱢᱩᱨᱢᱩ, ᱦᱳᱭ, ᱩᱱᱠᱤᱱ ᱛᱟᱦᱮᱸ ᱠᱟᱱᱟ ᱠᱤᱱ᱾ ᱟᱫᱚ ᱛᱟᱦᱚᱞᱮ ᱠᱷᱚᱱ ᱜᱮ ᱪᱟᱞᱟᱣ ᱠᱟᱱᱟᱞᱮ, ᱪᱟᱞᱟᱣ ᱠᱟᱱ ᱠᱷᱟᱱ ᱟᱫᱚ ᱟᱞᱮ ᱪᱤᱠᱟᱹ ᱛᱮᱵᱚᱱ ᱮᱢᱟᱭᱟ? ᱱᱩᱠᱤᱱ ᱠᱩᱲᱤ ᱦᱚᱯᱚᱱ ᱵᱟᱨ ᱦᱚᱲ, ᱤᱧᱤᱡ ᱮᱨᱟ ᱟᱨ ᱢᱤᱫᱴᱟᱝ ᱟᱞᱮᱭᱤᱡ ᱚᱸᱰᱮ ᱢᱟᱹᱭ ᱜᱤᱫᱽᱨᱟᱹ ᱜᱮ ᱱᱟᱦᱟᱜ, ᱩᱱᱠᱤᱱ ᱠᱚ ᱞᱟᱹᱭᱟ, "ᱛᱟᱦᱚᱞᱮ ᱟᱹᱵᱤᱱ ᱢᱟ ᱪᱟᱞᱟᱭ ᱵᱤᱱ᱾" ᱟᱫᱚ ᱤᱧᱦᱚᱸ ᱩᱱ ᱫᱚ ᱜᱤᱫᱽᱨᱟᱹ ᱫᱚ ᱛᱟᱞᱟᱭᱤᱡ ᱠᱩᱲᱤ ᱜᱤᱫᱽᱨᱟᱹ ᱦᱮᱱᱟᱭ ᱛᱤᱧᱟᱹ, ᱩᱱ ᱫᱚ 1 ᱥᱮᱨᱢᱟ ᱜᱟᱱ ᱦᱩᱭᱩᱜ ᱠᱟᱱᱟ ᱱᱟᱦᱟᱜ, ᱚᱱᱟ ᱫᱚ 78 ᱥᱟᱞ ᱨᱮ᱾ ᱟᱫᱚ ᱩᱱᱠᱤᱱ ᱠᱤᱱ ᱪᱟᱞᱟᱣᱮᱱᱟ᱾ ᱟᱨ ᱱᱩᱠᱤᱱ ᱦᱟᱸᱜ ᱟᱫᱚ ᱠᱩᱲᱤ ᱦᱚᱯᱚᱱ ᱦᱚᱸ ᱵᱟᱠᱚ ᱪᱟᱞᱟᱣ ᱵᱟᱲᱟ ᱠᱟᱱ ᱛᱟᱵᱚᱱᱟ ᱛᱚ ᱚᱯᱷᱤᱥ ᱟᱫᱟᱞᱚᱛ ᱨᱮᱫᱚ᱾ ᱟᱫᱚ ᱯᱟᱱᱛᱮ ᱛᱮ ᱦᱟᱸᱜ ᱤᱭᱟᱹ ᱫᱚ ᱪᱮᱭᱟᱨ ᱵᱮᱞ ᱦᱮᱱᱟᱜᱼᱟ, ᱟᱨ ᱫᱩᱲᱩᱵ ᱜᱚᱫ ᱱᱟᱠᱤᱱ᱾ ᱫᱩᱲᱩᱵ ᱮᱱ ᱠᱷᱟᱱ ᱠᱤᱱ ᱩᱥᱩᱞ ᱧᱚᱜ ᱛᱟᱦᱮᱸ ᱠᱟᱱᱟ, ᱟᱹᱰᱤ ᱞᱟᱛᱟᱨ ᱥᱮᱫ ᱠᱤᱱ ᱫᱩᱲᱩᱵ ᱟᱬᱜᱚ ᱜᱚᱫ ᱮᱱᱟ᱾ ᱩᱱᱠᱤᱱ ᱞᱩᱵᱩᱜ ᱢᱟᱹᱪᱤ᱾ ᱞᱩᱵᱩᱜ ᱢᱟᱹᱪᱤ, ᱦᱳᱭ᱾ ᱟᱫᱚ ᱩᱱᱠᱤᱱ ᱦᱚᱸ ᱠᱟᱹᱡ ᱤᱭᱟᱹ ᱜᱚᱫ ᱱᱟᱠᱤᱱ, ᱫᱷᱟᱯᱥᱟᱣ ᱜᱚᱫ ᱱᱟᱠᱤᱱ, ᱵᱟᱵᱟ ᱴᱷᱮᱱ᱾ ᱟᱫᱚ ᱨᱚᱲ ᱫᱚ ᱵᱟᱹᱠᱤᱱ ᱨᱚᱲ ᱟᱫᱮᱭᱟ ᱚᱵᱚᱥᱥᱚ, ᱟᱫᱚ ᱩᱱᱤ ᱛᱤ ᱛᱮ ᱮᱢᱟ ᱫᱮᱭᱟ ᱠᱤᱱ᱾ ᱟᱪᱪᱷᱟ, ᱱᱚᱜᱼᱚᱭ ᱠᱳᱞᱠᱟᱛᱟ ᱠᱷᱚᱱ ᱱᱤᱛ ᱦᱚᱸ ᱥᱟᱱᱛᱟᱲᱤ ᱟᱠᱷᱲᱟ ᱩᱪᱷᱟᱹᱱᱚᱜ ᱠᱟᱱᱟ ᱨᱮᱰᱤᱭᱳ ᱨᱮ᱾ ᱮᱛᱚᱦᱚᱵ ᱥᱮᱫ ᱡᱚᱠᱷᱚᱱ ᱯᱳᱭᱞᱳ ᱩᱪᱷᱟᱹᱱ ᱮᱱᱟ, ᱪᱮᱫ ᱞᱮᱠᱟ ᱯᱮ ᱨᱟᱹᱥᱠᱟᱹ ᱯᱮ ᱵᱩᱡᱷᱟᱹᱣ ᱞᱮᱫᱟ? ᱱᱚᱣᱟ ᱢᱟ ᱥᱮᱢᱞᱮᱫᱟᱜ ᱞᱟᱹᱲᱦᱟᱹᱭ ᱠᱟᱱ ᱜᱮᱭᱟ᱾ ᱡᱚᱠᱷᱚᱱ ᱯᱮ ᱟᱸᱡᱚᱢ ᱠᱮᱫᱟ ᱟᱛᱳ ᱚᱲᱟᱜ ᱠᱚᱨᱮ? ᱵᱟᱝ, ᱟᱹᱰᱤ ᱨᱟᱹᱥᱠᱟᱹ ᱞᱮ ᱟᱸᱡᱚᱢ ᱤᱭᱟᱹ ᱠᱮᱫᱟ, ᱟᱹᱰᱤ ᱤᱭᱟᱹ ᱠᱮᱫᱟ᱾ ᱟᱸᱡᱚᱢ ᱦᱚᱸ ᱨᱮᱰᱤᱭᱳ ᱵᱟᱝ ᱛᱟᱦᱮᱸ ᱠᱟᱱᱟ ᱩᱱ ᱫᱚ᱾ ᱟᱞᱮ ᱨᱮᱰᱤᱭᱳ ᱟᱸᱡᱚᱢ ᱥᱟᱱᱛᱟᱲᱤ ᱡᱚᱠᱷᱚᱱ ᱟᱠᱷᱲᱟ 5 ᱢᱤᱱᱤᱴ ᱦᱩᱭᱩᱜ ᱛᱟᱦᱮᱸᱫ ᱞᱟᱦᱟ ᱛᱮᱫᱚ, 5 ᱢᱤᱱᱤᱴ᱾ ᱵᱤᱱᱛᱤ ᱯᱷᱤᱱᱛᱤ ᱫᱚ ᱵᱟᱝ, ᱠᱷᱟᱹᱞᱤ ᱥᱮᱨᱮᱧ ᱛᱮᱫ᱾ ᱦᱟᱱᱮ ᱵᱚᱲᱠᱚᱞᱟ ᱯᱚᱧᱪᱟᱱᱚᱱ ᱵᱤᱥᱩᱭᱟᱜ ᱤᱭᱟᱹ ᱛᱟᱦᱮᱸ ᱠᱟᱱ ᱛᱟᱭᱟ, ᱦᱟᱸᱰᱮ ᱟᱸᱡᱚᱢ ᱞᱮ ᱪᱟᱞᱟᱣ ᱵᱟᱲᱟᱜᱼᱟ ᱟᱹᱭᱩᱵ᱾ ᱟᱪᱪᱷᱟ᱾ ᱦᱮᱸ, ᱟᱹᱭᱩᱵ᱾ ᱟᱹᱰᱤ ᱨᱟᱹᱥᱠᱟᱹ ᱜᱮ ᱦᱟᱸᱜ ᱞᱮ ᱟᱴᱠᱟᱨ ᱛᱟᱦᱮᱸ ᱠᱟᱱᱟ᱾ ᱴᱷᱤᱠ ᱜᱮᱭᱟ, ᱛᱮᱦᱮᱧ ᱟᱢ ᱥᱟᱞᱟᱜ ᱱᱚᱜᱼᱚᱭ ᱧᱟᱯᱟᱢ ᱦᱩᱭᱱᱟ, ᱟᱯᱮ ᱥᱮᱢᱞᱮᱫ ᱨᱮᱯᱮ ᱠᱟᱹᱢᱤ ᱟᱠᱟᱫ ᱛᱟᱵᱚᱱᱟ᱾ ᱟᱫᱚ ᱤᱧ ᱪᱮᱫ ᱤᱧ ᱢᱤᱫᱴᱟᱝ ᱤᱧᱟᱹᱜ ᱤᱭᱟᱹ ᱦᱤᱲᱤᱡ ᱫᱚ, ᱛᱟᱨ ᱢᱟᱱᱮ ᱤᱧ ᱫᱚ ᱚᱠᱟ ᱛᱤᱥ ᱦᱩᱭᱱᱟ, ᱪᱮᱫ ᱦᱩᱭᱱᱟ, ᱟᱫᱚ ᱚᱞ ᱫᱚᱦᱚ ᱛᱮᱫ ᱵᱟᱝ ᱦᱩᱭ ᱠᱟᱱᱟ, ᱚᱱᱟ ᱴᱷᱤᱠ ᱰᱤᱴᱮᱞ ᱵᱟᱹᱧ ᱞᱟᱹᱭ ᱫᱟᱲᱮᱭᱟᱜ ᱠᱟᱱᱟ᱾ ᱡᱟᱦᱟᱸ ᱜᱮ ᱱᱤᱛᱚᱜ ᱢᱚᱱᱮ ᱨᱮ ᱩᱭᱦᱟᱹᱨ ᱢᱮᱱᱟᱜᱼᱟ, ᱤᱱᱟᱹᱜᱮ᱾ ᱤᱱᱟᱹᱜᱮ᱾ ᱢᱟ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱮᱦᱮᱧ ᱱᱚᱜᱼᱚᱭ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱦᱮᱞᱟᱠᱟᱴᱟ ᱪᱟᱸᱜᱟ ᱥᱮᱢᱞᱮᱫ ᱨᱮᱱ ᱯᱳᱭᱞᱳ ᱩᱛᱟᱹᱨ ᱥᱩᱛᱨᱮᱛ ᱜᱚᱢᱠᱮ ᱢᱟᱱᱚᱛᱟᱱ ᱫᱩᱨᱞᱚᱵᱷ ᱥᱚᱨᱮᱱ ᱥᱟᱞᱟᱜ ᱧᱟᱯᱟᱢ ᱱᱟᱵᱚᱱ᱾ ᱩᱱᱤ ᱥᱟᱞᱟᱜ ᱜᱟᱞᱢᱟᱨᱟᱣ ᱠᱟᱛᱮ ᱟᱹᱰᱤ ᱟᱭᱢᱟ ᱠᱟᱛᱷᱟ ᱠᱚᱵᱚᱱ ᱵᱟᱰᱟᱭ ᱠᱮᱫᱟ᱾ ᱜᱚᱢᱠᱮ, ᱢᱟ ᱮᱱᱠᱷᱟᱱ ᱛᱮᱦᱮᱧ ᱫᱚ ᱡᱚᱦᱟᱨ᱾ ᱡᱚᱦᱟᱨ ᱜᱮ᱾ ᱦᱮᱸ᱾